ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱚᱛᱚ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱵᱷᱟᱜᱮ ᱜᱮ ᱢᱮᱱᱟᱜ ᱞᱮᱭᱟ, ᱟᱞᱮ ᱵᱷᱟᱜᱮ ᱜᱮ ᱢᱮᱱᱟᱜ ᱞᱮᱭᱟ᱾ ᱟᱨ ᱱᱤ ᱵᱟᱵᱟ ᱧᱮᱞᱮ ᱯᱮ, ᱩᱱᱤ ᱡᱟᱱᱞᱟ ᱨᱮ ᱠᱷᱮᱞ ᱠᱟᱱ ᱛᱟᱦᱮᱸᱫ, ᱚᱸᱰᱮ ᱡᱟᱱᱞᱟ ᱨᱮ ᱠᱷᱮᱞ ᱠᱟᱱᱟᱭ᱾ ᱟᱨ ᱛᱩᱯᱩ ᱥᱟᱯᱷᱟ ᱠᱟᱱᱟᱞᱤᱧ ᱦᱮᱸ ᱱᱤᱛᱚᱜ᱾ ᱵᱟᱵᱟ ᱫᱚ ᱦᱮᱸ ᱱᱤᱛᱚᱜ ᱛᱩᱯᱩ ᱠᱮᱫᱮᱭᱟ, ᱤᱧ ᱫᱚ ᱮᱱᱟᱱ ᱧᱚᱜ ᱨᱮᱜᱮᱧ ᱛᱩᱯᱩ ᱞᱮᱱᱟ᱾ ᱟᱨ ᱵᱟᱵᱟ ᱟᱡ ᱫᱟᱫᱩ ᱫᱚ ᱵᱟᱡᱟᱨᱮ ᱪᱟᱞᱟᱣ ᱟᱠᱟᱱ ᱛᱟᱞᱮᱭᱟ ᱛᱮᱦᱮᱧ᱾ ᱟᱨ ᱟᱡ ᱵᱟᱹᱵᱤ ᱫᱚ ᱢᱮᱨᱚᱢᱮ ᱤᱫᱤ ᱟᱠᱟᱫ ᱠᱤᱱᱟ, ᱵᱟᱨᱭᱟ ᱢᱮᱨᱚᱢ ᱢᱮᱱᱟᱜ ᱠᱤᱱ ᱛᱟᱞᱮᱭᱟ᱾ ᱟᱨ ᱟᱹᱞᱤᱧ ᱫᱚ ᱚᱲᱟᱜ ᱠᱚᱨᱮ ᱜᱮ ᱢᱮᱱᱟᱜ ᱞᱤᱧᱟ ᱛᱮᱦᱮᱧ ᱫᱚ᱾ ᱟᱨ ᱛᱮᱦᱮᱧ ᱟᱨᱦᱚᱸ ᱨᱤᱢᱤᱞ ᱨᱤᱢᱤᱞ ᱫᱟᱭ, ᱟᱨ ᱱᱤ ᱯᱷᱳᱱ ᱡᱚᱴᱮᱫ ᱞᱟᱹᱜᱤᱫ᱾ ᱛᱮᱦᱮᱧ ᱫᱚ ᱨᱤᱢᱤᱞ ᱨᱤᱢᱤᱞ ᱫᱟᱭ, ᱦᱟᱞᱠᱟ ᱦᱟᱞᱠᱟ ᱥᱤᱛᱩᱝ, ᱦᱟᱞᱠᱟ ᱦᱟᱞᱠᱟ ᱨᱤᱢᱤᱞ᱾ ᱟᱨ ᱡᱟ ᱩᱫᱽᱜᱟᱹᱨ ᱠᱟᱱᱟ, ᱵᱟᱵᱟᱨᱮ, ᱴᱤᱠᱟᱹ ᱵᱟᱝ ᱜᱟᱱᱚᱜ ᱠᱟᱱᱟ, ᱮᱛᱚ ᱩᱫᱽᱜᱟᱹᱨ ᱵᱩᱡᱷᱟᱹᱜ ᱠᱟᱱᱟ, ᱟᱹᱲᱤᱥ ᱜᱮ ᱵᱩᱡᱷᱟᱹᱜ ᱠᱟᱱᱟ ᱩᱫᱽᱜᱟᱹᱨ ᱛᱮ᱾ ᱢᱟᱱᱮ ᱚᱲᱟᱜ ᱨᱮᱜᱮ ᱱᱤᱝᱠᱟᱹ ᱦᱤᱢᱥᱤ, ᱢᱟᱴᱷ ᱨᱮ ᱛᱟᱦᱚᱞᱮ ᱠᱚ ᱪᱤᱠᱟᱹ ᱵᱟᱲᱟᱭᱮᱫᱟ, ᱟᱠᱚ ᱜᱮᱠᱚ ᱵᱩᱡᱟ᱾ ᱡᱟᱦᱟᱸᱭ ᱠᱚ ᱦᱩᱲᱩ ᱠᱚ ᱦᱮᱲᱦᱮᱫ ᱫᱟ, ᱢᱟᱱᱮ ᱦᱩᱲᱩ ᱦᱮᱲᱦᱮᱫ ᱜᱮ ᱱᱤᱛᱚᱜ ᱫᱚ ᱠᱟᱹᱢᱤ, ᱮᱴᱟᱜ ᱠᱤᱪᱷᱩ ᱠᱟᱹᱢᱤ ᱵᱟᱹᱱᱩᱜᱼᱟ ᱱᱚᱛᱮ ᱫᱚ ᱟᱞᱮ ᱥᱮᱫ ᱫᱚ ᱟᱨᱠᱤ᱾ ᱪᱮᱫ ᱞᱮᱠᱟ ᱵᱩᱡᱷᱟᱹᱜ ᱠᱟᱱᱟ, ᱮᱢᱱᱤ ᱛᱮᱜᱮ ᱫᱟᱜ ᱠᱚᱫᱚ ᱞᱚᱞᱚ ᱠᱚᱜ ᱠᱟᱱᱟ, ᱟᱨᱚ ᱥᱤᱛᱩᱝ ᱨᱮᱱᱟᱜ ᱛᱟᱯ, ᱢᱟᱱᱮ ᱵᱟᱦᱨᱮ ᱥᱮᱫ ᱛᱮ ᱞᱚᱞᱚ, ᱛᱤᱸᱜᱩ ᱠᱚᱜ ᱟᱢ ᱫᱟᱜ ᱨᱮ, ᱚᱱᱟ ᱦᱚᱸ ᱞᱚᱞᱚᱜ ᱠᱟᱱᱟ, ᱟᱨ ᱪᱮᱛᱟᱱ ᱥᱮᱫ ᱛᱮᱦᱚᱸ ᱞᱚᱞᱚ ᱦᱤᱡᱩᱜ ᱠᱟᱱᱟ᱾ ᱵᱟᱵᱟ, ᱫᱚᱢᱮ ᱠᱚᱥᱴᱚ᱾ ᱮᱭ, ᱪᱤᱠᱟᱹᱭᱫᱟᱭ? ᱟᱢ ᱪᱮᱫ ᱪᱤᱠᱟᱹᱭ ᱫᱟᱢ? ᱞᱟᱹᱭ ᱢᱮ᱾ ᱟᱫᱚ ᱩᱢᱩᱜ ᱟᱭ, ᱟᱫᱚ ᱥᱩᱫᱷᱩ ᱩᱢᱩᱜ ᱟᱭ᱾ ᱪᱮᱫ? ᱳ ᱴᱮ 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 ᱴᱮ, ᱳ ᱪᱮ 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 ᱪᱷᱳᱱᱟ, ᱳ ᱵᱟᱵᱟ ᱞᱮ, ᱳ ᱵᱟᱵᱟ ᱞᱮ, ᱳ ᱵᱟᱵᱟ ᱞᱮ᱾ ᱟᱭ ᱛᱮ ᱱᱚᱰᱮ ᱛᱮ ᱢᱮᱱᱟᱜ᱾ ᱟᱨ ᱱᱤᱛᱚᱜ ᱞᱟᱝ ᱧᱮᱞ ᱛᱤᱧ ᱯᱮ, ᱤᱧᱤᱡ ᱪᱷᱚᱱᱟ ᱦᱟᱞᱟᱝ ᱠᱟᱱ ᱛᱤᱧ, ᱤᱧᱤᱡ ᱪᱷᱚᱱᱟ᱾ ᱳ ᱵᱟᱵᱟ ᱨᱮ, ᱪᱮᱫ ᱮ ᱜᱳᱞ ᱫᱟ, ᱪᱮᱫ ᱮ ᱜᱳᱞ ᱫᱟ? ᱪᱷᱚᱱᱟ ᱪᱮᱫ ᱜᱳᱞ ᱫᱟ? ᱪᱮᱫ ᱞᱟᱹᱭ ᱫᱟ? ᱩᱱᱤ ᱥᱩᱫᱷᱩ ᱜᱳᱞᱟᱭ, ᱥᱩᱫᱷᱩ ᱜᱳᱞᱟᱭ᱾ ᱟᱨ ᱡᱟᱦᱟᱸ ᱥᱮᱫ ᱯᱷᱟᱸᱠᱟ ᱥᱮᱫ ᱞᱤᱧ ᱪᱟᱞᱟᱣ ᱠᱚᱜᱼᱟ ᱥᱮ, ᱯᱷᱟᱸᱠᱟ ᱥᱮᱫ ᱪᱮᱫ ᱠᱤᱝᱵᱟ ᱡᱟᱦᱟᱱᱟᱜ ᱯᱟᱲᱟ ᱥᱮᱫ ᱨᱮᱦᱚᱸ, ᱮᱠᱫᱚᱢ ᱪᱩᱯᱪᱟᱯᱮ ᱛᱟᱦᱮᱱᱟ, ᱡᱮᱢᱚᱱ ᱠᱟᱹᱴᱤᱡ ᱦᱚᱸ ᱵᱟᱭ ᱵᱚᱫᱢᱟᱥ ᱜᱤᱫᱽᱨᱟᱹ, ᱚᱱᱮ ᱚᱱᱠᱟ᱾ ᱟᱨ ᱚᱲᱟᱜ ᱨᱮ ᱪᱮᱪᱟᱜ ᱟᱭ, ᱦᱟᱱᱟ ᱱᱟᱭ ᱫᱤᱥᱟᱹ ᱠᱮᱫᱟ, ᱦᱟᱱᱟᱭ ᱛᱤᱭᱳᱜ ᱞᱟᱹᱜᱤᱫ, ᱚᱱᱟ ᱠᱤ ᱟᱢᱮᱢ ᱛᱤᱭᱳᱜ ᱫᱟᱲᱮᱭᱟᱜᱼᱟ? ᱢᱟ ᱧᱮᱞ ᱯᱮ, ᱢᱟ ᱧᱮᱞ ᱯᱮ, ᱱᱚᱡᱚᱨ ᱚᱠᱟ ᱥᱮᱫ ᱪᱟᱞᱟᱣ ᱟᱠᱟᱱ ᱛᱟᱭᱟ, ᱪᱮᱛᱟᱱ ᱨᱮ ᱚᱸᱰᱮ ᱫᱮᱡᱚᱜ ᱠᱟᱱᱟᱭ᱾ ᱚᱦᱚᱢ ᱛᱤᱭᱳᱜ ᱠᱮᱭᱟ ᱵᱟᱵᱟ ᱚᱱᱟ ᱫᱚ᱾ ᱪᱮᱫ? ᱟᱨ ᱱᱚᱛᱮ ᱨᱮᱫᱚ ᱱᱚᱜᱼᱚᱭ ᱵᱟᱵᱟ ᱟᱡ ᱫᱟᱫᱩ ᱵᱟᱡᱟᱨᱮ ᱪᱟᱞᱟᱣ ᱞᱮᱱᱟ, ᱦᱚᱸᱜᱼᱚ ᱱᱚᱣᱟ ᱠᱚᱭ ᱦᱟᱛᱟᱣ ᱟᱹᱜᱩ ᱠᱟᱫᱟ᱾ ᱚᱱᱟ ᱠᱚᱜᱮ ᱠᱚᱴᱳ ᱠᱚᱨᱮᱧ ᱩᱪᱟᱹᱲ ᱮᱫᱟ᱾ ᱟᱨ ᱡᱟᱨ ᱠᱚᱨᱮ ᱠᱷᱟᱹᱡᱟᱹᱲᱤ ᱤᱧ ᱥᱟᱢᱵᱟᱣ ᱠᱮᱫᱟ᱾ ᱱᱚᱜᱼᱚ ᱱᱚᱣᱟ ᱰᱟᱹᱞ ᱱᱚᱣᱟᱭ ᱦᱟᱛᱟᱣ ᱟᱹᱜᱩ ᱠᱟᱫᱟ, ᱪᱟᱵᱟ ᱞᱮᱱ ᱛᱟᱞᱮᱭᱟ, ᱠᱟᱹᱴᱤᱡ ᱛᱟᱦᱮᱸ ᱠᱟᱱ ᱛᱟᱞᱮᱭᱟ ᱤᱭᱟᱹ᱾ ᱟᱨ ᱱᱚᱣᱟ ᱴᱤᱡ ᱠᱚᱴᱳ ᱨᱮᱫᱚ ᱦᱚᱪᱪᱷᱮ ᱥᱩᱡᱤᱧ ᱥᱟᱢᱵᱟᱣ ᱮᱫᱟ᱾ ᱵᱟᱵᱟ ᱫᱤᱱ ᱦᱤᱞᱳᱜ ᱜᱮ ᱢᱟᱱᱮ ᱥᱩᱡᱤᱭᱟᱭ, ᱠᱚᱢ ᱠᱚᱢ ᱟᱨᱠᱤ, ᱡᱟᱦᱟᱸ ᱛᱤᱱᱟᱹᱜ ᱜᱮ ᱡᱚᱢ, ᱠᱚᱢ ᱠᱚᱢ᱾ ᱳᱭ ᱡᱚᱱᱱᱚ ᱯᱨᱟᱭ ᱜᱮᱞᱮ ᱦᱟᱛᱟᱣ ᱟᱹᱜᱩᱭᱟ᱾ ᱟᱨ ᱟᱞᱮ ᱦᱚᱸᱞᱮ ᱡᱚᱢ ᱜᱮᱭᱟ, ᱵᱟᱝ ᱡᱚᱢ ᱫᱚ ᱵᱟᱝ᱾ ᱟᱡ ᱫᱚ ᱛᱤᱱᱟᱹᱜ ᱜᱟᱱᱮ ᱡᱚᱢᱟ, ᱠᱟᱹᱡ ᱪᱩᱞᱩᱝ ᱮ ᱡᱚᱢᱟ᱾ ᱟᱞᱮ ᱦᱚᱸ ᱢᱟᱡᱷᱮ ᱢᱚᱫᱽᱫᱷᱮ ᱞᱩᱪᱤ ᱥᱟᱶ ᱨᱩᱴᱤ ᱥᱟᱶ ᱦᱚᱸᱞᱮ ᱡᱚᱢ ᱜᱮᱭᱟ᱾ ᱟᱨ ᱱᱚᱣᱟ ᱠᱚᱴᱳ ᱨᱮᱫᱚ ᱪᱤᱱᱤᱧ ᱫᱚᱦᱚᱭᱟ, ᱪᱤᱱᱤ ᱦᱚᱸ ᱪᱟᱵᱟ ᱞᱮᱱ ᱛᱟᱞᱮᱭᱟ᱾ ᱛᱚ ᱪᱤᱱᱤ ᱦᱚᱸᱧ ᱠᱤᱨᱤᱧ ᱟᱹᱜᱩ ᱦᱚᱪᱚ ᱠᱟᱫᱮᱭᱟ᱾ ᱢᱤᱫᱴᱮᱱ ᱞᱤᱥᱴ ᱤᱧ ᱚᱞ ᱟᱫᱮ ᱛᱟᱦᱮᱸᱫ, ᱦᱚᱪᱪᱷᱮ ᱩᱱᱟᱹᱜ ᱜᱟᱱ ᱫᱚ ᱵᱟᱭ ᱫᱤᱥᱟᱹᱭᱟ ᱡᱩᱫᱤ ᱫᱚᱠᱟᱱ ᱨᱮ ᱪᱟᱞᱟᱣ ᱠᱟᱛᱮ᱾ ᱳᱭ ᱡᱚᱱᱱᱚ ᱱᱚᱜᱼᱚᱭ ᱪᱤᱱᱤ ᱦᱟᱛᱟᱣ ᱟᱹᱜᱩ ᱠᱮᱫᱟᱭ ᱰᱷᱮᱨ ᱠᱚᱡ ᱥᱩᱡᱤ ᱦᱚᱛᱮᱡ ᱛᱮ, ᱠᱟᱨᱚᱱ ᱥᱩᱡᱤ ᱫᱚ ᱪᱤᱱᱤ ᱞᱟᱜᱟᱜᱼᱟ ᱥᱮ᱾ ᱟᱨ ᱱᱮᱛᱟᱨ ᱫᱚ ᱯᱨᱟᱭ ᱜᱮᱞᱮ ᱥᱩᱡᱤᱭᱮᱫᱟ ᱵᱟᱵᱟ ᱦᱚᱛᱮᱡ ᱛᱮ᱾ ᱵᱟᱵᱟ ᱦᱚᱛᱮᱡ ᱛᱮᱞᱮ ᱥᱩᱡᱤᱭᱮᱫᱟ, ᱟᱞᱮᱭᱟᱜ ᱦᱚᱸ ᱡᱚᱢ ᱦᱩᱭᱩᱜ ᱠᱟᱱ ᱛᱟᱞᱮᱭᱟ, ᱵᱟᱵᱟ ᱦᱚᱸᱭ ᱡᱚᱢ ᱮᱫᱟ᱾ ᱳᱭ ᱡᱚᱱᱱᱚ ᱪᱤᱱᱤ ᱵᱮᱥᱤ ᱫᱚᱨᱠᱟᱨᱟ᱾ ᱪᱮᱫ ᱞᱮ ᱚᱲᱟᱜ ᱨᱮ ᱜᱤᱫᱽᱨᱟᱹ ᱛᱟᱦᱮᱸ ᱞᱮᱱᱠᱷᱟᱱ ᱜᱤᱫᱽᱨᱟᱹ ᱪᱮᱫ ᱮ ᱡᱚᱢᱟ ᱵᱟᱭ ᱡᱚᱢᱟ, ᱚᱱᱟ ᱠᱚᱜᱮ ᱪᱤᱱᱛᱟᱹ ᱞᱟᱦᱟᱨᱮ᱾ ᱟᱨ ᱱᱚᱜᱼᱚᱭ ᱵᱟᱨᱭᱟ ᱠᱮᱠ ᱦᱟᱛᱟᱣ ᱟᱹᱜᱩ ᱠᱟᱣᱫᱮᱭᱟᱭ ᱟᱡ ᱫᱟᱫᱩ᱾ ᱩᱱᱤ ᱢᱟᱹᱨᱤᱪ ᱜᱩᱸᱰᱟᱹ ᱪᱟᱵᱟ ᱞᱮᱱ ᱛᱟᱞᱮᱭᱟ, ᱵᱟᱨᱭᱟ ᱢᱟᱹᱨᱤᱪ ᱜᱩᱸᱰᱟᱹ ᱯᱮᱠᱮᱴ ᱦᱟᱛᱟᱣ ᱟᱹᱜᱩ ᱠᱮᱫᱟ᱾ ᱟᱫᱚ ᱥᱟᱥᱟᱝ ᱫᱚ ᱵᱟᱞᱮ ᱦᱟᱛᱟᱣ ᱜᱮᱭᱟ ᱵᱮᱥᱤ, ᱥᱟᱥᱟᱝ ᱫᱚ ᱚᱲᱟᱜ ᱨᱮᱱᱟᱜ ᱪᱟᱥ ᱥᱟᱥᱟᱝ ᱜᱮ᱾ ᱟᱨ ᱚᱱᱟ ᱯᱮᱸᱭᱟᱡᱽ ᱪᱟᱵᱟ ᱟᱠᱟᱱ ᱛᱟᱞᱮᱭᱟ, ᱪᱟᱥ ᱯᱮᱸᱭᱟᱡᱽ ᱛᱟᱦᱮᱸ ᱠᱟᱱ ᱛᱟᱞᱮᱭᱟ, ᱚᱱᱟ ᱦᱚᱸ ᱪᱟᱵᱟ ᱟᱠᱟᱱ ᱛᱟᱞᱮᱭᱟ᱾ ᱛᱚ ᱵᱟᱨᱭᱟ ᱯᱮᱠᱮᱴ ᱥᱳᱭᱟᱵᱤᱱ, ᱥᱩᱱᱩᱢ, ᱠᱟᱹᱴᱤᱡ ᱟᱫᱟ, ᱢᱟᱱᱮ ᱠᱚᱢ ᱵᱮᱥᱤ ᱥᱚᱵᱽᱡᱤ ᱯᱟᱹᱛᱤ ᱡᱷᱚᱛᱚ ᱠᱤᱨᱤᱧ ᱟᱹᱜᱩ ᱜᱮ ᱦᱩᱭᱩᱜᱼᱟ᱾ ᱟᱨ ᱱᱩᱠᱩ ᱦᱟᱹᱠᱩᱭ ᱦᱟᱛᱟᱣ ᱟᱹᱜᱩ ᱟᱠᱟᱫ ᱠᱚᱣᱟ᱾ ᱜᱮᱫ ᱜᱮᱫ ᱛᱤᱧ ᱵᱷᱤᱰᱤᱭᱳᱭᱮᱫ ᱠᱚᱣᱟ᱾ ᱪᱮᱫ ᱞᱮᱠᱟᱭ ᱫᱟᱜ ᱠᱮᱫᱟ, ᱛᱟᱨᱟᱥᱤᱧ ᱟᱠᱟᱱᱟ ᱱᱤᱛᱚᱜ ᱫᱚ, ᱫᱚᱢᱮ ᱡᱳᱨᱮ ᱫᱟᱜ ᱠᱮᱫᱟ᱾ ᱚᱱᱛᱮ ᱨᱤᱢᱤᱞ ᱫᱚᱢᱮ ᱧᱮᱞᱚᱜ ᱠᱟᱱᱟ᱾ ᱨᱤᱢᱤᱞ ᱦᱚᱸ ᱫᱚᱢᱮ ᱧᱮᱞᱚᱜ ᱠᱟᱱᱟ ᱚᱱᱮ ᱪᱮᱛᱟᱱ ᱥᱮᱫ ᱪᱮᱫ ᱞᱮᱠᱟ ᱦᱮᱸᱫᱮ ᱜᱮ᱾ ᱨᱤᱢᱤᱞ ᱮᱠᱷᱚᱱᱚᱭ ᱨᱟᱠᱟᱵ ᱟᱠᱟᱫ ᱜᱮᱭᱟ᱾ ᱫᱚᱢᱮ ᱡᱳᱨᱮ ᱫᱟᱜ ᱮᱫᱟ᱾ ᱟᱨ ᱱᱚᱛᱮ ᱨᱮ ᱫᱟᱠᱟᱧ ᱪᱚᱸᱫᱟ ᱟᱠᱟᱫᱟ, ᱜᱮᱥ ᱨᱮᱜᱮ ᱫᱟᱠᱟᱧ ᱪᱚᱸᱫᱟ ᱠᱮᱫᱟ᱾ ᱫᱚᱢᱮ ᱡᱳᱨ ᱨᱤᱢᱤᱞ ᱠᱟᱹᱴᱤᱡ ᱟᱨᱠᱤ ᱥᱟᱰᱮ ᱠᱮᱫᱟᱭ, ᱟᱨ ᱪᱮᱫ ᱤᱧ ᱞᱟᱹᱭᱟ, ᱵᱚᱛᱚᱨ ᱦᱚᱛᱮᱡ ᱛᱮ ᱛᱟᱲᱟᱛᱟᱲᱤ ᱫᱟᱠᱟ ᱩᱛᱩ ᱤᱥᱤᱱ ᱦᱩᱭᱩᱜᱼᱟ᱾ ᱟᱨ ᱱᱚᱛᱮ ᱨᱮ ᱪᱮᱫ ᱞᱮᱠᱟ ᱥᱤᱢ ᱠᱚ ᱡᱚᱢ ᱠᱟᱱᱟ, ᱥᱤᱢ ᱜᱮᱰᱮ᱾ ᱚᱸᱰᱮ ᱵᱟᱵᱟ ᱟᱡ ᱫᱟᱫᱩᱭ ᱵᱚᱞᱚ ᱟᱠᱟᱱᱟ ᱦᱩᱲᱩ ᱟᱹᱜᱩ ᱟᱠᱚ ᱞᱟᱹᱜᱤᱫ᱾ ᱚᱸᱰᱮ ᱡᱷᱚᱛᱚ ᱠᱚ ᱦᱚᱨᱦᱚ ᱟᱠᱟᱫᱮᱭᱟ, ᱩᱭᱩᱝ ᱠᱟᱱᱟ ᱠᱚ ᱪᱮᱫ ᱞᱮᱠᱟ᱾ ᱵᱟᱰᱟᱭ ᱱᱤᱛᱚᱜ ᱫᱚ ᱮᱢᱟ ᱞᱮᱭᱟ᱾ ᱵᱤᱨᱟ ᱧᱮᱞ ᱠᱚ ᱠᱷᱟᱱᱮᱢ ᱥᱟᱢᱟᱝ᱾ ᱫᱮᱞᱟ ᱵᱟᱵᱟ᱾ ᱪᱮᱫ ᱞᱮᱠᱟ ᱠᱟᱱᱟ ᱠᱚ᱾ ᱩᱱᱠᱩ ᱪᱮᱫ ᱞᱮᱠᱟᱜ ᱠᱟᱱᱟ? ᱢᱟᱱᱮ ᱫᱤᱱᱟᱹᱢ ᱜᱮ ᱱᱩᱠᱩ ᱫᱚ ᱧᱤᱫᱟᱹ ᱵᱮᱲᱟ ᱮᱢᱟ ᱠᱚᱣᱟᱭ ᱵᱟᱵᱟ ᱟᱡ ᱫᱟᱫᱩ, ᱳᱭ ᱡᱚᱱᱱᱚ ᱠᱚ ᱠᱷᱩᱫᱟᱹᱣ ᱵᱟᱲᱟᱭᱟ᱾ ᱮᱱᱠᱷᱟᱱ ᱜᱮ ᱛᱟᱨᱟᱥᱤᱧ ᱢᱟᱱᱮ ᱧᱤᱫᱟᱹ ᱟᱨᱠᱤ ᱠᱚ ᱠᱷᱩᱫᱟᱹᱣᱮᱭᱟ᱾ ᱟᱨ ᱯᱷᱟᱸᱠᱟ ᱨᱮᱢ ᱞᱮᱠᱷᱟᱱ ᱜᱚᱴᱟ ᱫᱩᱱᱤᱭᱟᱹ ᱨᱮᱱ ᱥᱤᱢ ᱠᱚ ᱦᱤᱡᱩᱜᱼᱟ᱾ ᱳᱭ ᱡᱚᱱᱱᱚ ᱢᱟᱱᱮ ᱡᱮ ᱥᱤᱢ ᱠᱚ ᱚᱲᱟᱜ ᱠᱚ ᱵᱚᱞᱚ ᱠᱟᱛᱮ ᱛᱟᱨᱯᱚᱨᱮ ᱜᱮᱞᱮ ᱮᱢᱟ ᱠᱚᱣᱟ᱾ ᱵᱮᱥᱤᱨ ᱵᱷᱟᱜᱽ ᱫᱚ ᱯᱷᱟᱸᱠᱟ ᱨᱮᱫᱚ ᱵᱟᱞᱮ ᱮᱢᱟ ᱠᱚᱜᱮᱭᱟ᱾ ᱟᱨ ᱱᱚᱜᱼᱚ ᱱᱚᱛᱮ ᱧᱤᱫᱟᱹ ᱠᱟᱱᱟ, ᱱᱤᱛᱚᱜ ᱫᱚ ᱫᱟᱠᱟ ᱡᱚᱢ ᱦᱩᱭᱩᱜ ᱠᱟᱱᱟ᱾ ᱟᱹᱞᱩ ᱥᱳᱭᱟᱵᱤᱱ ᱩᱛᱩ ᱟᱨ ᱦᱟᱹᱠᱩ ᱨᱟᱥᱮ᱾ ᱱᱚᱣᱟ ᱡᱚᱢ ᱠᱟᱛᱮ ᱜᱮ ᱛᱮᱦᱮᱧ ᱫᱚ ᱡᱟᱹᱯᱤᱫ ᱦᱩᱭᱩᱜᱼᱟ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱛᱤᱧᱟ, ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾ ᱥᱟᱱᱟᱢ ᱠᱚᱜᱮ ᱥᱟᱹᱜᱩᱱ ᱧᱤᱫᱟᱹ᱾